ᱵᱟᱞᱮ, ᱟᱢ ᱟᱡ ᱵᱚᱦᱩᱛ ᱡᱚᱞᱫᱤ ᱠᱷᱮᱛ ᱫᱤᱥᱚᱢ ᱥᱮᱴ ᱠᱟᱱᱟ? ᱦᱟᱸ ᱵᱤᱠᱨᱚᱢ, ᱟᱢᱟ ᱥᱟᱝ ᱠᱷᱮᱛ ᱨᱮ ᱥᱟᱦᱟᱭ ᱠᱟᱱᱟ᱾ ᱟᱢ ᱫᱚ? ᱤᱧ ᱫᱚ ᱠᱷᱮᱛ ᱫᱤᱥᱚᱢ ᱠᱟᱱᱟ, ᱠᱤᱱᱛᱩ ᱟᱡ ᱟᱢᱠᱮ ᱫᱮᱠᱷᱟᱛᱮ ᱢᱚᱱ ᱨᱮ ᱠᱷᱩᱥᱤ ᱠᱟᱱᱟ᱾ ᱵᱤᱠᱨᱚᱢ, ᱟᱢᱜᱮ ᱫᱚ ᱥᱟᱫᱟ ᱤᱝ ᱨᱮ ᱥᱟᱦᱟᱭ ᱠᱟᱱᱟ᱾ ᱟᱢᱜᱮ ᱠᱟᱢ ᱨᱮ ᱛᱷᱟᱠᱟᱣ ᱱᱟ? ᱟᱢ ᱥᱟᱝ ᱨᱮ ᱠᱟᱢ ᱠᱟᱱᱟ ᱫᱚ ᱛᱷᱟᱠᱟᱣ ᱠᱚ ᱠᱟᱱᱟ᱾ ᱮᱱᱟ ᱠᱟᱛᱷᱟ ᱢᱮᱱ ᱠᱟᱱᱟ? ᱢᱚᱱ ᱨᱮ ᱢᱮᱱᱟᱜ ᱛᱮ ᱠᱟᱛᱷᱟ ᱠᱚ ᱢᱮᱱ ᱞᱮ ᱫᱚ ᱢᱚᱱ ᱫᱩᱠᱷᱤ ᱠᱟᱱᱟ᱾ ᱵᱤᱠᱨᱚᱢ, ᱟᱢᱜᱮ ᱠᱤ ᱥᱟᱯᱱᱟ ᱢᱮᱱᱟᱜᱼᱟ? ᱤᱧ ᱥᱟᱯᱱᱟ, ᱮᱠ ᱪᱷᱳᱴᱳ ᱥᱟ ᱜᱷᱚᱨ᱾ ᱟᱢᱟ, ᱵᱟᱵᱟ᱾ ᱟᱨ ᱮᱠᱡᱚᱱ ᱢᱚᱱ ᱠᱮ ᱵᱩᱡᱷᱟᱣ ᱦᱚᱲ᱾ ᱟᱨ ᱥᱮ ᱦᱚᱲ ᱫᱚ ᱠᱟᱱᱟ? ᱥᱮ ᱠᱟᱛᱷᱟ ᱟᱡ ᱠᱚ ᱢᱮᱱᱟᱣ᱾ ᱵᱟᱞᱮ, ᱮᱱᱠᱟ ᱪᱷᱳᱴᱳ ᱩᱯᱟᱦᱟᱨ᱾ ᱤᱧ ᱞᱟᱹᱜᱤᱱ? ᱦᱟᱸ, ᱟᱢᱜᱮ ᱵᱩᱜᱤᱱ ᱞᱟᱹᱜᱤᱱ᱾ ᱮᱱᱠᱟ ᱩᱯᱟᱦᱟᱨ ᱤᱧ ᱥᱟᱲᱟ ᱥᱟᱢᱵᱷᱟᱞ ᱠᱮ ᱨᱟᱠᱷᱟ᱾ ᱵᱟᱞᱮ, ᱟᱢᱜᱮ ᱵᱤᱠᱨᱚᱢ ᱥᱟᱝᱜᱮ ᱵᱚᱦᱩᱛ ᱠᱟᱛᱷᱟ ᱠᱟᱱᱟ? ᱦᱟᱸ ᱟᱢᱟ᱾ ᱵᱤᱠᱨᱚᱢ ᱵᱩᱜᱤᱱ ᱦᱚᱲ ᱠᱟᱱᱟ᱾ ᱫᱩᱞᱟᱨ ᱨᱮ ᱠᱮ ᱫᱩᱞᱟᱨ ᱠᱟᱱᱟ᱾ ᱫᱩᱞᱟᱨ ᱨᱮ ᱫᱩᱞᱟᱨ ᱠᱟᱱᱟ᱾ ᱫᱩᱞᱟᱨ ᱨᱮ ᱵᱷᱟᱨᱚᱜᱤᱱ ᱛᱟᱭᱟᱨ ᱠᱟᱱᱟ᱾ ᱟᱢ ᱤᱧ ᱨᱮ ᱠᱟᱛᱷᱟ ᱠᱚ ᱠᱟᱱᱟ᱾ ᱤᱧ ᱢᱚᱱ ᱨᱮ ᱵᱟᱦᱩ ᱠᱟᱥᱛᱚ ᱠᱟᱱᱟ᱾ ᱫᱩᱞᱟᱨ ᱨᱮ ᱥᱚᱵᱥᱮ ᱵᱟᱲᱟ ᱯᱚᱨᱤᱠᱥᱟ ᱫᱚ ᱵᱤᱥᱣᱟᱥ ᱠᱟᱱᱟ᱾ ᱵᱤᱠᱨᱚᱢ᱾ ᱟᱢ ᱤᱧ ᱨᱮ ᱠᱟᱛᱷᱟ ᱠᱚ ᱠᱟᱱᱟ, ᱤᱧ ᱠᱤ ᱵᱷᱩᱞ ᱠᱟᱱᱟ? ᱱᱟ ᱵᱤᱠᱨᱚᱢ, ᱤᱧ ᱨᱮ ᱟᱢᱜᱮ ᱵᱤᱥᱣᱟᱥ ᱢᱮᱱᱟᱜᱼᱟ᱾ ᱟᱢᱟ ᱠᱮ ᱥᱚᱢᱚᱭ ᱞᱟᱜᱟᱛ ᱠᱟᱱᱟ᱾ ᱤᱧ ᱟᱢ ᱞᱟᱹᱜᱤᱱ ᱟᱯᱮᱪᱷᱟ ᱠᱟᱨᱟᱣ᱾ ᱤᱧ ᱵᱷᱤ ᱟᱢ ᱠᱮ ᱪᱷᱟᱲᱟᱣ ᱠᱚ ᱥᱟᱠᱟᱣᱟ᱾ ᱤᱧ ᱵᱟᱞᱮ ᱠᱮ ᱫᱩᱞᱟᱨ ᱠᱟᱱᱟ, ᱠᱤᱱᱛᱩ ᱟᱢᱟ ᱵᱟᱵᱟ᱾ ᱟᱨ ᱜᱟᱣᱱ ᱠᱮ ᱥᱚᱢᱢᱟᱱ ᱥᱟᱫᱟ ᱟᱜᱟᱨᱮ ᱨᱟᱠᱷᱟ᱾ ᱫᱩᱭ ᱢᱚᱱ ᱡᱚᱲᱤ ᱮᱠ ᱫᱩᱥᱨᱟ ᱠᱮ ᱥᱚᱢᱢᱟᱱ ᱟᱨ ᱵᱤᱥᱣᱟᱥ ᱠᱟᱱᱟ, ᱮᱱ ᱫᱩᱞᱟᱨ ᱠᱮ ᱟᱥᱤᱨᱵᱟᱫ ᱢᱮᱱᱟᱠᱟ᱾ ᱤᱧ ᱵᱟᱞᱮ ᱠᱮ ᱫᱩᱞᱟᱨ ᱠᱟᱱᱟ, ᱠᱤᱱᱛᱩ ᱟᱢᱟ ᱵᱟᱵᱟ ᱟᱨ ᱜᱟᱣᱱ ᱠᱮ ᱥᱚᱢᱢᱟᱱ ᱥᱟᱫᱟ ᱟᱜᱟᱨᱮ ᱨᱟᱠᱷᱟ᱾ ᱟᱢ ᱥᱟᱝᱜᱮ ᱡᱤᱵᱚᱱ ᱨᱮ ᱥᱩᱠ ᱫᱩᱠ ᱥᱚᱵ ᱥᱚᱢᱚᱭ ᱪᱟᱞᱟᱣ᱾ ᱫᱩᱭ ᱢᱚᱱ ᱡᱚᱲᱤ ᱮᱠ ᱫᱩᱥᱨᱟ ᱠᱮ᱾ ᱵᱟᱞᱮ, ᱟᱢ ᱢᱚᱱᱮ ᱢᱮᱱᱟᱠᱟ, ᱮᱱ ᱪᱷᱳᱴᱳ ᱜᱟᱣᱱ ᱨᱮ ᱤᱧ ᱡᱤᱵᱚᱱ ᱨᱮ ᱥᱚᱵᱥᱮ ᱵᱟᱲᱟ ᱠᱷᱩᱥᱤ ᱯᱟᱭᱱᱟ᱾ ᱤᱧ ᱵᱷᱤ ᱵᱤᱠᱨᱚᱢ, ᱟᱢ ᱥᱟᱝᱜᱮ ᱛᱷᱟᱠᱞᱮ ᱪᱷᱳᱴᱳ ᱜᱷᱚᱨ ᱵᱷᱤ ᱨᱟᱡᱽᱢᱟᱦᱟᱞ ᱞᱮᱠᱟ ᱠᱟᱱᱟ᱾ ᱥᱚᱵᱥᱮ ᱵᱟᱲᱟ ᱠᱷᱩᱥᱤ ᱯᱟᱭᱱᱟ᱾ ᱤᱧ ᱵᱷᱤ ᱵᱤᱠᱨᱚᱢ, ᱟᱢ ᱥᱟᱝᱜᱮ ᱛᱷᱟᱠᱞᱮ ᱪᱷᱳᱴᱳ ᱜᱷᱚᱨ ᱵᱷᱤ ᱨᱟᱡᱽᱢᱟᱦᱟᱞ ᱞᱮᱠᱟ ᱠᱟᱱᱟ᱾